ᱡᱚᱦᱟᱨ, ᱤᱧ ᱜᱮ ᱢᱟᱞᱚᱛᱤ, ᱥᱟᱹᱜᱩᱱ ᱫᱟᱨᱟᱢᱮᱫ ᱯᱮᱭᱟᱹᱧ ᱨᱟᱦᱟ ᱨᱟᱦᱟᱞᱟ ᱭᱩᱴᱩᱵᱽ ᱪᱮᱱᱮᱞ ᱨᱮ᱾ ᱢᱤᱥᱚᱱ ᱚᱞᱪᱤᱠᱤ ᱟᱨ ᱵᱟᱝ ᱡᱚᱥ ᱚᱞᱪᱤᱠᱤ 2025 ᱪᱷᱟᱨᱟᱣ ᱯᱟᱥᱱᱟᱣ ᱠᱩᱨᱩᱢᱩᱴᱩ ᱨᱮ ᱢᱮᱱᱟᱜ ᱠᱚ ᱠᱷᱮᱨᱣᱟᱲ ᱚᱨᱜᱟᱱᱟᱭᱡᱮᱥᱚᱱ ᱨᱤᱱ ᱠᱟᱹᱢᱤᱭᱟᱹ ᱠᱚ ᱯᱟᱦᱴᱟ ᱠᱷᱚᱱ ᱥᱟᱯᱲᱟᱣ ᱟᱠᱟᱱ ᱩᱪᱷᱟᱹᱱ ᱟᱹᱨᱩ ᱵᱮᱣᱨᱟ᱾ ᱠᱷᱮᱨᱣᱟᱲ ᱚᱨᱜᱟᱱᱟᱭᱡᱮᱥᱚᱱ ᱯᱟᱦᱴᱟ ᱠᱷᱚᱱ ᱥᱟᱯᱲᱟᱣ ᱟᱠᱟᱱ ᱢᱤᱥᱚᱱ ᱚᱞᱪᱤᱠᱤ ᱮᱠᱡᱟᱢᱤᱱᱮᱥᱚᱱ 2025 ᱚᱱᱞᱟᱭᱤᱱ ᱨᱮᱡᱤᱥᱴᱨᱮᱥᱚᱱ ᱰᱮᱴ ᱫᱚ ᱮᱠᱥᱴᱮᱱᱰ ᱟᱠᱟᱱᱟ᱾ ᱱᱤᱛᱚᱜ ᱫᱚ ᱫᱚᱦᱚ ᱟᱠᱟᱱᱟ 20 ᱥᱮᱯᱴᱮᱢᱵᱚᱨ 2025᱾ ᱟᱵᱚᱨᱮᱱ ᱚᱞᱪᱤᱠᱤ ᱫᱩᱞᱟᱹᱲᱤᱭᱟᱹ ᱟᱨ ᱵᱟᱝ ᱚᱞᱪᱤᱠᱤ ᱯᱟᱹᱨᱩᱠᱷᱤᱭᱟᱹ ᱠᱚ ᱵᱟᱵᱚᱱ ᱨᱮᱡᱤᱥᱴᱨᱮᱥᱚᱱ ᱟᱠᱟᱫ ᱠᱷᱟᱱ ᱞᱚᱜᱚᱱ ᱵᱚᱱ ᱨᱮᱡᱤᱥᱴᱨᱮᱥᱚᱱ ᱢᱟ᱾ ᱯᱩᱭᱞᱩ ᱥᱤᱨᱯᱷᱟᱹ ᱫᱚ ᱢᱮᱱᱟᱜᱼᱟ 50,000 ᱴᱟᱠᱟ ᱟᱨ ᱵᱟᱝ 50,000 ᱴᱟᱠᱟ᱾ ᱫᱚᱥᱟᱨ ᱥᱤᱨᱯᱷᱟᱹ ᱫᱚ ᱫᱚᱦᱚ ᱟᱠᱟᱱᱟ 30,000 ᱴᱟᱠᱟ ᱟᱨ ᱵᱟᱝ 30,000 ᱴᱟᱠᱟ᱾ ᱡᱚᱛᱚ ᱛᱮ ᱱᱚᱣᱟ ᱥᱤᱨᱯᱷᱟᱹ ᱫᱚ 25 ᱦᱚᱲ ᱚᱞᱪᱤᱠᱤ ᱯᱟᱹᱨᱩᱠᱷᱤᱭᱟᱹ ᱠᱚ ᱟᱢᱮᱴ ᱫᱟᱲᱮᱭᱟᱜᱼᱟ᱾ ᱢᱤᱥᱚᱱ ᱚᱞᱪᱤᱠᱤ ᱮᱠᱡᱟᱢᱤᱱᱮᱥᱚᱱ ᱨᱮ ᱥᱮᱞᱮᱫᱚᱜ ᱞᱟᱹᱜᱤᱫ ᱛᱮ ᱣᱮᱵᱥᱟᱭᱤᱴ ᱵᱚᱱ ᱦᱤᱨᱤᱢᱟ᱾ ᱣᱮᱵᱥᱟᱭᱤᱴ ᱫᱚ ᱦᱩᱭᱩᱜ ᱠᱟᱱᱟ www.kherwal.in᱾ ᱟᱨ ᱱᱚᱣᱟ ᱨᱮᱭᱟᱜ ᱫᱷᱟᱹᱲ ᱥᱩᱛᱩᱨ ᱵᱷᱤᱰᱤᱭᱳ ᱫᱚ ᱰᱮᱥᱠᱨᱤᱯᱥᱚᱱ ᱵᱚᱠᱥ ᱨᱮ ᱢᱮᱱᱟᱜᱼᱟ᱾ ᱵᱤᱱᱤᱰ ᱫᱚ ᱚᱠᱴᱳᱵᱚᱨ ᱯᱷᱟᱨᱥᱴ ᱣᱤᱠ ᱟᱨ ᱵᱟᱝᱠᱷᱟᱱ ᱥᱮᱠᱮᱱᱰ ᱣᱤᱠ ᱨᱮ ᱦᱩᱭᱩᱜ ᱨᱮᱭᱟᱜ ᱴᱷᱟᱹᱣᱠᱟᱹ ᱜᱚᱴᱟ ᱟᱠᱟᱱᱟ᱾ ᱨᱮᱡᱤᱥᱴᱨᱮᱥᱚᱱ ᱜᱚᱱᱚᱝ ᱫᱚ 300 ᱴᱟᱠᱟ ᱥᱩᱢᱩᱝ᱾ ᱟᱨ ᱱᱚᱣᱟ ᱠᱷᱚᱱ ᱵᱟᱹᱲᱛᱤ ᱵᱟᱰᱟᱭ ᱞᱟᱹᱜᱤᱫ ᱛᱮ ᱥᱟᱹᱜᱟᱹᱭ ᱡᱚᱲᱟᱣ ᱢᱟ ᱠᱷᱮᱨᱣᱟᱲ ᱜᱟᱶᱛᱟ ᱥᱟᱞᱟᱜ᱾ ᱯᱷᱳᱱ ᱱᱚᱢᱵᱚᱨ ᱦᱩᱭᱩᱜ ᱠᱟᱱᱟ 9583449168᱾ ᱤᱢᱮᱞ ᱟᱭᱰᱤ ᱫᱚ ᱦᱩᱭᱩᱜ ᱠᱟᱱᱟ missionolchikiexamination@gmail.com᱾ ᱛᱚᱵᱮ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱞᱚᱜᱚᱱ ᱛᱮ ᱞᱚᱜᱚᱱ ᱵᱚᱱ ᱨᱮᱡᱤᱥᱴᱨᱮᱥᱚᱱ ᱢᱟ ᱟᱨ ᱡᱚᱥ ᱚᱞᱪᱤᱠᱤ ᱵᱚ ᱜᱮᱞᱮ ᱵᱤᱞᱤ ᱢᱟ᱾ ᱢᱟ ᱛᱚᱵᱮ, ᱡᱚᱦᱟᱨ ᱜᱮ᱾